ᱵᱚᱭᱦᱟ ᱠᱚ, ᱱᱩᱠᱩ ᱫᱚ ᱟᱯᱮ ᱪᱤᱞᱤ ᱯᱮ ᱢᱮᱛᱟ ᱠᱚᱣᱟ? ᱟᱞᱮ ᱫᱚ ᱞᱩᱢᱟᱹᱝ ᱞᱮ ᱢᱮᱛᱟ ᱠᱚᱣᱟ, ᱞᱩᱢᱟᱹᱝ᱾ ᱟᱨ ᱱᱩᱠᱩ ᱛᱮᱦᱮᱧ ᱟᱞᱮ ᱫᱚᱞᱮ ᱩᱛᱩ ᱡᱚᱢ ᱠᱚᱣᱟ᱾ ᱟᱯᱮ ᱯᱮ ᱡᱚᱢ ᱠᱚ ᱵᱟᱝ ᱫᱚ ᱵᱟᱝ, ᱱᱩᱠᱩ ᱫᱚ ᱟᱹᱰᱤ ᱟᱹᱰᱤ ᱥᱤᱵᱤᱞ ᱟᱠᱚ, ᱟᱹᱰᱤ ᱴᱚᱯ ᱠᱚᱣᱟ᱾ ᱟᱨ ᱱᱩᱠᱩ ᱛᱮᱦᱮᱧ ᱫᱚ ᱟᱞᱮ ᱩᱛᱩ ᱠᱟᱛᱮ ᱞᱮ ᱡᱚᱢ ᱠᱚᱣᱟ᱾ ᱟᱯᱮ ᱯᱮ ᱡᱚᱢ ᱠᱚᱜᱮᱭᱟ ᱥᱮ ᱵᱟᱝ? ᱡᱚᱢ᱾ ᱟᱢ ᱡᱚᱢ ᱠᱚᱜᱮᱭᱟᱢ ᱥᱮ ᱵᱟᱝ ᱭᱟ? ᱡᱚᱢ᱾ ᱡᱚᱢ᱾ ᱟᱞᱮ ᱫᱚ ᱱᱩᱠᱩ ᱵᱷᱟᱡᱟ ᱠᱚᱣᱟᱞᱮ, ᱟᱨ ᱟᱫᱚᱢ ᱫᱚᱞᱮ ᱨᱟᱥᱮ ᱠᱚᱣᱟ᱾ ᱦᱚᱸ, ᱱᱚᱣᱟ ᱵᱟᱢᱵᱟᱲᱩ ᱛᱩᱞᱩᱡ ᱟᱹᱰᱤ ᱴᱚᱯ, ᱱᱚᱣᱟ ᱵᱟᱢᱵᱟᱲᱩ ᱟᱨ ᱱᱩᱠᱩ ᱛᱤᱡᱩ ᱞᱩᱢᱟᱹᱝ᱾ ᱟᱹᱰᱤ ᱴᱚᱯ᱾ ᱭᱮᱥ, ᱭᱮᱥ, ᱭᱮᱥ᱾ ᱪᱮᱫ ᱞᱮᱠᱟᱭᱟ? ᱴᱚᱯ ᱜᱮᱭᱟ ᱥᱮ ᱵᱟᱝ? ᱪᱮᱫ? ᱡᱚᱢ ᱠᱚᱜᱮᱭᱟᱢ ᱥᱮ ᱵᱟᱝ ᱱᱩᱠᱩ? ᱡᱚᱢ᱾ ᱥᱤᱵᱤᱞ ᱜᱮᱭᱟ ᱠᱚ ᱥᱮ ᱵᱟᱝ? ᱥᱤᱵᱤᱞ᱾ ᱟᱹᱰᱤ ᱚᱱᱠᱟ ᱞᱮ ᱩᱛᱩᱭᱮᱫ ᱠᱚᱣᱟ᱾ ᱱᱩᱠᱩ ᱫᱚ ᱦᱚᱸᱜᱼᱚ ᱱᱚᱝᱠᱟ ᱞᱮ ᱩᱛᱩᱭᱮᱫ ᱠᱚᱣᱟ, ᱱᱚᱜᱼᱚᱭ ᱯᱮ ᱧᱮᱞᱮᱫ ᱠᱚᱣᱟ᱾ ᱯᱷᱟᱥᱴ ᱨᱮ ᱟᱛᱟ ᱠᱮᱫ ᱠᱚᱣᱟ, ᱤᱱᱟᱹ ᱠᱟᱛᱮ ᱠᱩᱴᱤ ᱠᱟᱛᱮ ᱱᱤᱛᱚᱜ ᱫᱚ ᱯᱮᱸᱭᱟᱡᱽ, ᱢᱟᱹᱨᱤᱪ, ᱥᱩᱱᱩᱢ ᱨᱮ ᱪᱷᱟᱱᱠᱟᱣ ᱵᱷᱟᱡᱟ ᱠᱚᱣᱟ᱾ ᱟᱹᱰᱤ ᱥᱤᱵᱤᱞ ᱠᱚ ᱧᱮᱞᱚᱜ ᱠᱟᱱᱟ᱾